ᱟᱫᱚ ᱱᱤᱭᱟᱹ ᱦᱚᱸ ᱡᱩᱫᱤ ᱟᱵᱚ ᱥᱚᱛ ᱨᱮ ᱵᱚᱸᱜᱟ ᱵᱩᱨᱩ ᱠᱚ ᱪᱟᱦᱟᱣ ᱟᱠᱟᱫ ᱵᱚᱱᱟ, ᱛᱚᱵᱮ ᱠᱷᱟᱱ ᱫᱚ ᱱᱚᱣᱟ ᱵᱚᱱ ᱚᱥᱩᱵᱤᱫᱷᱟᱜ ᱠᱟᱱᱟ, ᱱᱚᱣᱟ ᱚᱥᱩᱵᱤᱫᱷᱟ ᱠᱚ ᱡᱟᱛᱮ ᱴᱷᱤᱠᱚᱜ ᱛᱟᱵᱚᱱ ᱢᱟ᱾ ᱛᱟᱨᱯᱚᱨᱮ ᱦᱚᱸ ᱚᱱᱟ ᱱᱮᱰᱟ ᱜᱚᱸᱰᱟ ᱠᱷᱚᱡᱟᱜ ᱫᱚ ᱟᱫᱚ ᱵᱚᱸᱜᱟ ᱵᱩᱨᱩ ᱫᱚ ᱵᱟᱝᱞᱤᱧ ᱧᱟᱢ ᱟᱠᱟᱫ ᱠᱚᱣᱟ, ᱧᱟᱢᱮᱫ ᱠᱚ ᱨᱮᱦᱚᱸ ᱞᱤᱧ ᱨᱟᱹᱥᱠᱟᱹ ᱜᱮᱞᱤᱧ ᱧᱮᱞᱮᱫ ᱠᱚᱣᱟ᱾ ᱛᱟᱨᱯᱚᱨᱮ ᱚᱱᱟᱜᱮ ᱢᱟᱱᱮ ᱚᱱᱠᱟ ᱩᱭᱦᱟᱹᱨ ᱪᱤᱱᱛᱟᱹ ᱵᱟᱝ ᱛᱟᱦᱮᱸ ᱠᱟᱱ ᱛᱟᱹᱞᱤᱧᱟ, ᱟᱹᱞᱤᱧ ᱫᱚ ᱰᱟᱹᱱ ᱵᱷᱩᱛ ᱵᱷᱟᱹᱵᱤ ᱠᱟᱛᱮ ᱠᱷᱨᱤᱥᱴᱟᱱ ᱫᱷᱚᱨᱢᱚ ᱛᱮᱞᱤᱧ ᱪᱟᱞᱟᱣ ᱞᱮᱱ ᱛᱟᱦᱮᱸᱫ᱾ ᱛᱚ ᱱᱤᱛᱚᱜ ᱞᱤᱧ ᱵᱷᱟᱹᱵᱤᱭᱮᱫᱼᱟ ᱡᱮ ᱵᱟᱝᱟ, ᱚᱲᱟᱜ ᱨᱮᱱ ᱦᱟᱯᱲᱟᱢ ᱨᱮᱱ ᱵᱚᱸᱜᱟ ᱵᱩᱨᱩ ᱠᱚᱫᱚ ᱠᱚ ᱥᱟᱹᱨᱤ ᱜᱮᱭᱟ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱨᱦᱚᱸ ᱡᱟᱣ ᱞᱮᱠᱟ ᱜᱮ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱟᱨ ᱥᱮ ᱵᱚᱱ ᱵᱟᱰᱟᱭ ᱫᱟᱲᱮᱭᱟᱜᱼᱟ ᱚᱠᱚᱭ ᱨᱤᱯᱞᱟᱭ ᱵᱚᱱ ᱮᱢᱟᱭ ᱞᱟᱹᱜᱤᱫ᱾ ᱟᱫᱚ ᱛᱮᱦᱮᱧᱟᱜ ᱨᱤᱯᱞᱟᱭ ᱨᱮᱫᱚ ᱩᱱᱤ ᱡᱟᱦᱟᱸᱭ ᱫᱚᱵᱚᱱ ᱢᱮᱛᱟᱭ ᱠᱟᱱ ᱥᱟᱱᱛᱟᱞᱤ ᱰᱤᱡᱤᱴᱟᱞ ᱞᱟᱭᱤᱯᱷ, ᱱᱩᱭ ᱨᱤᱯᱞᱟᱭ ᱵᱚᱱ ᱮᱢᱟᱭᱟ᱾ ᱪᱮᱫᱟᱜ ᱡᱮ ᱱᱩᱭ ᱤᱥᱟᱹᱭ ᱦᱚᱲ ᱵᱟᱵᱚᱫ ᱨᱮ ᱦᱟᱱᱟ ᱱᱚᱣᱟ ᱠᱟᱛᱷᱟᱭ ᱨᱚᱲ ᱦᱚᱪᱚ ᱟᱠᱟᱫᱟ᱾ ᱢᱟᱱᱮ ᱵᱩᱡᱷᱟᱹᱣ ᱠᱟᱜᱼᱟ ᱵᱚᱱ, ᱡᱟᱱᱟᱢ ᱦᱚᱛᱟᱢ ᱥᱟᱱᱛᱟᱞ ᱨᱮ, ᱜᱩᱡᱩᱜ ᱨᱮᱦᱚᱸ ᱵᱚᱭᱦᱟ ᱫᱷᱚᱨᱚᱢ ᱟᱞᱚᱢ ᱵᱚᱫᱚᱞᱟ, ᱱᱚᱣᱟ ᱠᱟᱛᱷᱟᱭ ᱨᱚᱲ ᱦᱚᱪᱚ ᱟᱠᱟᱫᱟ᱾ ᱟᱫᱚ ᱚᱱᱟ ᱨᱮᱭᱟᱜ ᱵᱟᱵᱚᱫ ᱨᱮ ᱩᱱᱤ ᱫᱚ ᱨᱤᱯᱞᱟᱭ ᱵᱚᱱ ᱮᱢᱟᱭ ᱠᱟᱱᱟ᱾ ᱟᱫᱚ ᱢᱟᱥᱮ ᱨᱮ ᱢᱤᱥᱮᱥ ᱥᱩᱠᱩ, ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ, ᱡᱟᱛᱮ ᱵᱤᱱᱟᱹ ᱥᱠᱤᱯ ᱠᱟᱛᱮ ᱵᱚᱱ ᱧᱮᱞᱟ, ᱟᱨ ᱵᱚᱱ ᱥᱠᱤᱯ ᱡᱟᱦᱟᱸ ᱞᱮᱠᱟ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱚᱱᱟᱛᱮ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱟᱹᱛᱤ ᱥᱟᱶᱛᱟ ᱴᱚᱞᱚᱢᱚᱞᱚ ᱜᱩᱡᱩᱜ ᱞᱮᱠᱟ ᱧᱮᱞᱚᱜ᱾ ᱪᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ, ᱡᱟᱹᱛᱤ ᱵᱚᱱ ᱵᱮᱨᱮᱫᱟ, ᱫᱷᱚᱨᱚᱢ ᱵᱚᱱ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱡᱤᱣᱤ ᱡᱟᱹᱛᱤ ᱫᱚ ᱪᱮᱫ ᱞᱮᱠᱟ ᱛᱮᱵᱚᱱ ᱫᱚᱦᱚ ᱠᱮᱭᱟ ᱟᱨ ᱥᱮ ᱫᱷᱚᱨᱚᱢ ᱫᱚ ᱪᱮᱫ ᱞᱮᱠᱟ ᱛᱮᱵᱚᱱ ᱫᱚᱦᱚᱭᱟ? ᱯᱟᱥᱮ ᱱᱚᱣᱟ ᱠᱚ ᱛᱟᱞᱟᱨᱮ ᱡᱟ ᱧᱮᱞᱚᱜ ᱞᱮᱠᱟᱛᱮ ᱡᱟᱦᱟᱸᱭ ᱤᱥᱟᱹᱭ ᱫᱷᱚᱨᱚᱢ ᱠᱚ ᱟᱯᱱᱟᱨᱮᱫ ᱠᱟᱱ ᱩᱱᱠᱩ ᱫᱚ ᱵᱟᱝ ᱜᱮᱠᱚ ᱡᱤᱣᱮᱫ ᱫᱟᱲᱮᱭᱟᱜᱼᱟ᱾ ᱛᱚ ᱱᱚᱣᱟ ᱠᱟᱱ ᱜᱮᱭᱟ ᱯᱟᱥᱮᱡ ᱦᱟᱝ ᱡᱟᱹᱛᱤ ᱥᱟᱶᱛᱟ ᱴᱚᱞᱚ ᱜᱩᱡᱩᱜ ᱞᱮᱠᱟ ᱧᱮᱞᱚᱜ, ᱢᱟᱱᱮ ᱡᱟᱹᱛᱤ ᱥᱟᱶᱛᱟ ᱫᱚ ᱜᱩᱡᱩᱜ ᱰᱟᱦᱟᱨ ᱨᱮ ᱦᱮᱡ ᱪᱩᱠᱟᱹᱣ ᱟᱠᱟᱱᱟ, ᱦᱮᱸ ᱥᱮ ᱵᱟᱝ? ᱟᱫᱚ ᱪᱮᱫ ᱞᱮᱠᱟᱛᱮ ᱦᱮᱡ ᱥᱮᱴᱮᱨ ᱟᱠᱟᱱᱟ? ᱤᱧ ᱢᱟ ᱱᱚᱰᱮ ᱢᱟ ᱴᱷᱤᱠ ᱜᱤᱧ ᱧᱮᱞᱮᱫ ᱠᱟᱱ ᱟᱨ ᱥᱮ ᱴᱷᱤᱠ ᱜᱤᱧ ᱵᱮᱸᱜᱮᱫ ᱵᱟᱲᱟᱭᱮᱫ ᱠᱟᱱ᱾ ᱢᱟ ᱧᱮᱞ ᱢᱮ ᱟᱹᱪᱩᱨ ᱵᱤᱦᱩᱨ ᱟᱢ ᱥᱟᱢᱟᱝ ᱨᱮ, ᱚᱠᱚᱭ ᱫᱚᱠᱚ ᱜᱩᱡᱩᱜ ᱠᱟᱱᱟ, ᱚᱠᱚᱭ ᱫᱚ ᱵᱟᱝ᱾ ᱛᱚ ᱫᱷᱚᱨᱚᱢ ᱤᱭᱟᱹ ᱛᱮᱠᱚ ᱦᱟᱹᱴᱤᱧ ᱟᱠᱟᱱ, ᱢᱮᱱᱠᱷᱟᱱ ᱥᱚᱢᱟᱡᱽ ᱛᱮᱫᱚ ᱵᱟᱝ᱾ ᱪᱮᱫᱟᱜ ᱡᱮ ᱫᱷᱚᱨᱚᱢ ᱫᱚ ᱯᱟᱹᱛᱭᱟᱹᱣ ᱨᱮᱭᱟᱜ ᱯᱷᱚᱞ ᱠᱟᱱᱟ ᱟᱨ ᱥᱚᱢᱟᱡᱽ ᱫᱚ ᱟᱵᱚᱣᱟᱜ ᱞᱟᱭ ᱞᱟᱠᱪᱟᱨ, ᱰᱚᱵᱚᱜ ᱡᱚᱦᱟᱨ, ᱱᱤᱛᱤ ᱱᱤᱭᱚᱢ, ᱟᱹᱨᱤᱪᱟᱹᱞᱤ ᱟᱨ ᱥᱮ ᱢᱤᱢᱤᱫ ᱜᱚᱴᱮᱱ ᱯᱮᱦᱪᱟᱱ ᱠᱚ ᱦᱚᱛᱮᱛᱮ ᱥᱚᱢᱟᱡᱽ ᱮ ᱩᱫᱩᱜ ᱮᱫ ᱠᱟᱱᱟ᱾ ᱢᱮᱱᱠᱷᱟᱱ ᱫᱷᱚᱨᱚᱢ ᱟᱨ ᱥᱚᱢᱟᱡᱽ ᱫᱚ ᱵᱟᱝ ᱡᱩᱨᱤᱜᱼᱟ᱾ ᱟᱨ ᱱᱚᱣᱟ ᱠᱤᱱ ᱵᱟᱱᱟᱨ ᱵᱟᱝ ᱡᱩᱨᱤᱜ ᱛᱮ ᱪᱮᱫ ᱟᱵᱚ ᱫᱚᱵᱚᱱ ᱪᱟᱵᱟᱜ ᱠᱟᱱᱟ ᱥᱮ ᱪᱮᱫ, ᱟᱨ ᱥᱮᱵᱚᱱ ᱟᱫᱚᱜ ᱠᱟᱱᱟ ᱥᱮ ᱪᱮᱫ? ᱛᱚ ᱱᱚᱝᱠᱟ ᱞᱮᱠᱟᱛᱮ ᱟᱵᱚ ᱵᱚᱱ ᱧᱮᱞ ᱞᱮᱠᱷᱟᱱ ᱟᱵᱚ ᱥᱟᱱᱛᱟᱞ ᱠᱚ ᱦᱟᱱᱟ ᱱᱚᱣᱟ ᱫᱷᱚᱨᱚᱢ ᱠᱚ ᱟᱯᱱᱟᱨ ᱵᱟᱲᱟᱣ ᱟᱠᱟᱫ᱾ ᱚᱠᱚᱭ ᱫᱚ ᱨᱟᱢ ᱥᱟᱹᱫᱷᱩ, ᱚᱠᱚᱭ ᱫᱚ ᱵᱤᱫᱤᱱ, ᱚᱠᱚᱭ ᱫᱚ ᱥᱟᱨᱱᱟ, ᱚᱠᱚᱭ ᱫᱚ ᱥᱟᱹᱨᱤ ᱫᱷᱚᱨᱚᱢ, ᱟᱨ ᱚᱠᱚᱭ ᱫᱚ ᱟᱨᱦᱚᱸ ᱮᱴᱟᱜ ᱫᱷᱚᱨᱚᱢ ᱠᱚ᱾ ᱛᱚ ᱩᱱᱠᱩ ᱦᱚᱸ ᱛᱚᱵᱮ ᱡᱟᱹᱛᱤ ᱞᱮᱠᱟᱛᱮ ᱠᱚ ᱟᱫ ᱟᱠᱟᱱᱟ ᱥᱮ ᱜᱩᱡᱩᱜ ᱰᱟᱦᱟᱨ ᱠᱚ ᱥᱮᱴᱮᱨ ᱟᱠᱟᱱᱟ? ᱛᱚ ᱵᱟᱝᱟ᱾ ᱢᱮᱱᱠᱷᱟᱱ ᱟᱵᱚ ᱡᱚᱛᱚ ᱦᱚᱲ ᱪᱮᱫ ᱵᱟᱵᱚᱫ ᱨᱮ ᱱᱚᱝᱠᱟᱱ ᱠᱟᱛᱷᱟ ᱫᱚᱵᱚᱱ ᱨᱚᱲᱮᱫ ᱠᱟᱱᱟ? ᱢᱮᱱᱠᱷᱟᱱ ᱱᱚᱣᱟ ᱠᱚ ᱤᱭᱟᱹᱛᱮ ᱵᱟᱝ ᱵᱩᱡᱷᱟᱹᱣ ᱨᱮᱭᱟᱜ ᱠᱟᱨᱚᱱ ᱫᱚ ᱪᱮᱫ ᱠᱚ ᱠᱟᱱᱟ? ᱠᱤᱪᱷᱩ ᱱᱚᱰᱮ ᱠᱩᱪ ᱛᱚ ᱜᱚᱲᱵᱚᱲ ᱢᱮᱱᱟᱜᱼᱟ, ᱟᱨ ᱵᱟᱝᱠᱷᱟᱱ ᱱᱚᱝᱠᱟᱱ ᱠᱟᱛᱷᱟ ᱫᱚ ᱵᱟᱝ ᱚᱞ ᱠᱚᱜᱼᱟ᱾ ᱛᱚ ᱡᱟᱦᱟᱸ ᱞᱮᱠᱟ ᱚᱱᱟ ᱛᱟᱞᱟᱨᱮ ᱪᱮᱫ ᱟᱠᱚ ᱡᱚᱱᱛᱨᱚᱱᱟ ᱪᱮᱫ ᱠᱚ ᱧᱟᱢ ᱟᱠᱟᱫᱼᱟ, ᱪᱮᱫ ᱠᱚ ᱮᱴᱠᱮᱴᱚᱬᱮ ᱮᱱᱟ ᱠᱷᱨᱤᱥᱴᱤᱭᱟᱱ ᱫᱷᱚᱨᱚᱢ ᱨᱮ, ᱪᱤᱞᱤ ᱰᱟᱹᱦᱱᱤ ᱠᱚ ᱢᱮᱱᱟᱜ ᱠᱚᱣᱟ ᱥᱮ ᱵᱷᱩᱛ ᱠᱚ ᱢᱮᱱᱟᱜ ᱠᱚᱣᱟ ᱥᱮ ᱡᱩᱜᱽᱱᱤ ᱠᱚ ᱢᱮᱱᱟᱜ ᱠᱚᱣᱟ, ᱪᱮᱫ ᱠᱚ ᱮᱴᱠᱮᱴᱚᱬᱮᱭᱮᱱᱟ, ᱡᱟᱦᱟᱸ ᱠᱤ ᱠᱷᱨᱤᱥᱴᱟᱱ ᱫᱷᱚᱨᱚᱢ ᱨᱮᱦᱚᱸ ᱵᱟᱝ ᱠᱚ ᱛᱟᱦᱮᱸ ᱫᱟᱲᱮᱭᱟᱜ ᱛᱮ ᱥᱟᱨᱱᱟ ᱫᱷᱚᱨᱚᱢ ᱛᱮᱠᱚ ᱦᱮᱡ ᱨᱩᱣᱟᱹᱲ ᱮᱱᱟ᱾ ᱤᱥᱟᱹᱭ ᱫᱷᱚᱨᱚᱢ ᱨᱮᱫᱚ ᱡᱟᱫᱩ, ᱛᱚᱱᱛᱨᱚ, ᱢᱚᱱᱛᱨᱚ ᱟᱨ ᱪᱮᱫ ᱜᱮ ᱵᱟᱹᱱᱩᱜᱼᱟ, ᱟᱨ ᱢᱤᱢᱤᱫ ᱮᱴᱠᱮᱴᱚᱬᱮ ᱦᱚᱸ ᱵᱟᱹᱱᱩᱜᱼᱟ, ᱟᱨ ᱥᱮ ᱢᱤᱢᱤᱫ ᱛᱚᱱᱛᱨᱚ ᱢᱚᱱᱛᱨᱚ ᱟᱨ ᱥᱮ ᱮᱢᱟᱱ ᱛᱮᱭᱟᱜ ᱦᱚᱸ ᱵᱟᱠᱚ ᱧᱟᱢ ᱟᱠᱟᱫᱼᱟ, ᱟᱨ ᱥᱮ ᱱᱤᱛ ᱟᱞᱮ ᱦᱚᱸ ᱵᱟᱞᱮ ᱧᱟᱢ ᱟᱠᱟᱫᱟ᱾ ᱮᱱᱛᱮ ᱱᱚᱣᱟ ᱨᱮᱫᱚ ᱟᱯᱱᱟᱨᱟᱜ ᱵᱤᱥᱥᱟᱹᱥ ᱦᱚᱛᱮᱛᱮ ᱥᱮ ᱢᱤᱢᱤᱫ ᱠᱟᱹᱢᱤ ᱦᱚᱛᱮᱛᱮ, ᱡᱟᱦᱟᱸ ᱫᱚ ᱠᱚᱭ ᱵᱤᱱᱛᱤᱜ ᱠᱟᱱ ᱟᱨ ᱠᱚᱭ ᱵᱤᱱᱛᱤ ᱦᱚᱛᱮᱛᱮ ᱚᱱᱟ ᱨᱮᱭᱟᱜ ᱯᱷᱚᱞ ᱧᱟᱢᱚᱜ ᱠᱟᱱ, ᱚᱱᱟ ᱠᱚᱭ ᱵᱤᱱᱛᱤ ᱦᱚᱛᱮ ᱛᱮᱜᱮ ᱢᱤᱫᱴᱮᱡ ᱯᱟᱹᱛᱭᱟᱹᱣ ᱨᱮᱭᱟᱜ ᱯᱷᱚᱞᱮ ᱩᱫᱩᱜ ᱮᱫ ᱠᱟᱱᱟ᱾ ᱛᱚ ᱱᱚᱣᱟ ᱨᱮᱦᱚᱸ ᱱᱤᱡᱮᱨᱟᱜ ᱫᱳᱥ ᱫᱚ ᱢᱮᱱᱟᱜᱼᱟ, ᱟᱨ ᱡᱩᱫᱤ ᱵᱟᱹᱱᱩᱜ ᱠᱷᱟᱱ ᱫᱚ ᱠᱩᱪ ᱛᱚ ᱱᱤᱡᱮᱨᱟᱜ ᱯᱨᱚᱵᱞᱮᱢ ᱦᱚᱸ ᱢᱮᱱᱟᱜ ᱜᱮᱭᱟ᱾ ᱟᱨ ᱡᱩᱫᱤ ᱱᱤᱡᱮᱨᱟᱜ ᱯᱨᱚᱵᱞᱮᱢ ᱛᱟᱦᱮᱱ ᱠᱷᱟᱱ ᱛᱚᱵᱮ ᱥᱟᱹᱨᱤᱜᱮ ᱥᱩᱠ ᱫᱚ ᱵᱟᱢ ᱧᱟᱢ ᱜᱮᱭᱟ, ᱡᱟᱦᱟᱸᱴᱟᱜ ᱜᱮ ᱫᱷᱚᱨᱚᱢᱮᱢ ᱟᱯᱱᱟᱨ, ᱮᱱᱛᱮ ᱱᱤᱡᱮᱨᱟᱜ ᱠᱩᱲᱟᱹᱭ ᱛᱮᱜᱮ ᱱᱤᱡᱮᱨ ᱫᱚ ᱵᱚᱞᱮ ᱚᱱᱟ ᱫᱚᱢ ᱤᱡ ᱡᱚᱝᱟ᱾ ᱟᱨ ᱡᱚᱠᱷᱚᱱ ᱟᱢᱮᱢ ᱢᱮᱱ ᱦᱚᱪᱚᱭᱮᱫ ᱠᱟᱱ ᱰᱟᱹᱱ ᱡᱩᱜᱽᱱᱤ ᱠᱚ ᱢᱮᱱᱟᱜ ᱠᱚᱣᱟ ᱥᱮ ᱪᱮᱫ, ᱢᱮᱱᱠᱷᱟᱱ ᱰᱟᱹᱱ ᱡᱩᱜᱽᱱᱤ ᱫᱚ ᱟᱢᱟᱜ ᱯᱟᱹᱛᱭᱟᱹᱣ ᱟᱨ ᱟᱢᱟᱜ ᱵᱤᱥᱣᱟᱹᱥ ᱠᱟᱱᱟ᱾ ᱡᱩᱫᱤ ᱢᱮᱱᱮᱫ ᱠᱟᱱ ᱠᱷᱟᱱ ᱢᱮᱱᱟᱜ ᱠᱚᱜᱮᱭᱟ, ᱛᱚᱵᱮ ᱢᱮᱱᱟᱜ ᱠᱚᱜᱮᱭᱟ, ᱟᱨ ᱡᱩᱫᱤ ᱢᱮᱱᱮᱫ ᱠᱟᱱ ᱠᱷᱟᱱ ᱵᱟᱹᱱᱩᱜ ᱠᱚᱣᱟ, ᱛᱚᱵᱮ ᱵᱟᱹᱱᱩᱜ ᱠᱚᱜᱮᱭᱟ᱾ ᱟᱨ ᱱᱚᱣᱟ ᱤᱭᱟᱹ ᱛᱮᱜᱮ ᱵᱟᱹᱱᱩᱜ ᱠᱚᱣᱟ, ᱚᱱᱟ ᱫᱚ ᱱᱚᱝᱠᱟ ᱞᱮᱠᱟᱛᱮ, ᱡᱟᱦᱟᱸ ᱫᱚ ᱢᱟᱨᱮ ᱥᱚᱢᱟᱡᱽ ᱨᱮ ᱛᱟᱦᱮᱸ ᱠᱟᱛᱮ ᱟᱨ ᱥᱮ ᱞᱟᱦᱟ ᱫᱚ ᱞᱟᱦᱟ ᱰᱟᱹᱱ ᱪᱩᱲᱤᱱ ᱡᱩᱜᱤᱱ ᱟᱨ ᱥᱮ ᱮᱢᱟᱱ ᱠᱚ ᱛᱟᱦᱮᱸ ᱠᱟᱛᱮ, ᱵᱟᱝ ᱫᱚ ᱧᱮᱞᱚᱜ ᱞᱮᱠᱟᱛᱮ ᱟᱨ ᱵᱟᱝ ᱫᱚ ᱵᱟᱝ ᱧᱮᱞᱚᱜ ᱞᱮᱠᱟᱛᱮ, ᱩᱱᱠᱩ ᱰᱟᱹᱱ ᱫᱚᱠᱚ ᱦᱮᱡ ᱟᱹᱜᱩ ᱟᱠᱟᱱᱟ ᱟᱨ ᱥᱮ ᱦᱚᱲᱟᱜ ᱞᱟᱹᱭ ᱞᱮᱠᱟᱛᱮ ᱰᱟᱹᱱ ᱫᱚ ᱢᱮᱱᱟᱜ ᱠᱚᱜᱮᱭᱟ᱾ ᱚᱱᱟ ᱠᱚ ᱨᱚᱲ ᱟᱹᱜᱩ ᱟᱠᱟᱫᱟ ᱟᱨ ᱥᱮ ᱢᱤᱢᱤᱫ ᱦᱚᱲ ᱦᱚᱸ ᱚᱱᱟ ᱠᱚ ᱞᱟᱹᱭᱟ᱾ ᱟᱨ ᱚᱱᱟ ᱫᱚ ᱛᱟᱦᱮᱸ ᱠᱟᱱᱟ ᱢᱟᱨᱮ ᱥᱚᱢᱟᱡᱽ ᱨᱮ ᱞᱮᱠᱟᱛᱮ᱾ ᱟᱫᱚ ᱡᱚᱠᱷᱚᱱ ᱢᱟᱨᱮ ᱥᱚᱢᱟᱡᱽ ᱠᱷᱚᱱ ᱱᱟᱣᱟ ᱥᱚᱢᱟᱡᱽ ᱮ ᱩᱪᱟᱹᱲᱚᱜ ᱠᱟᱱᱟ, ᱢᱮᱛᱟᱜ ᱢᱮ ᱤᱥᱟᱹᱭ ᱥᱚᱢᱟᱡᱽ ᱨᱮ ᱩᱪᱟᱹᱲᱚᱜ ᱠᱟᱱᱟ, ᱟᱨ ᱩᱪᱟᱹᱲ ᱠᱟᱛᱮ ᱩᱱᱤ ᱫᱚ ᱛᱩᱨᱚᱱᱛ ᱡᱤᱥᱩ ᱢᱟᱹᱥᱤ ᱵᱟᱰᱟᱭ ᱟᱠᱟᱫᱮ ᱛᱮ ᱟᱨ ᱥᱮ ᱩᱱᱤ ᱨᱮ ᱯᱟᱹᱛᱭᱟᱹᱜ ᱠᱟᱱᱛᱮ, ᱟᱨ ᱡᱤᱥᱩ ᱢᱟᱹᱥᱤ ᱨᱮ ᱯᱟᱹᱛᱭᱟᱹᱣ ᱞᱚᱜᱮ ᱞᱚᱜᱮ ᱩᱱᱤ ᱫᱚ ᱫᱷᱚᱨᱚᱢᱮ ᱵᱚᱫᱚᱞᱮᱫ ᱠᱟᱱᱟ᱾ ᱟᱨ ᱩᱱᱤ ᱚᱠᱚᱭ ᱩᱱᱤᱭᱟᱜ ᱚᱱᱛᱚᱨ ᱨᱮ ᱛᱟᱦᱮᱸ ᱠᱟᱱ ᱥᱮ ᱩᱱᱤᱭᱟᱜ ᱦᱚᱲᱢᱚ ᱨᱮ ᱛᱟᱦᱮᱸ ᱠᱟᱱ ᱵᱟᱹᱲᱤᱡ ᱡᱤᱣᱤ ᱠᱚᱫᱚ ᱡᱤᱥᱩ ᱢᱟᱹᱥᱤ ᱧᱩᱛᱩᱢ ᱛᱮᱠᱚ ᱩᱰᱩᱠ ᱜᱤᱰᱤᱜ ᱠᱟᱱᱟ᱾ ᱪᱮᱫᱟᱜ ᱡᱮ ᱡᱤᱥᱩ ᱢᱟᱹᱥᱤ ᱴᱷᱮᱱ ᱚᱱᱠᱟᱱ ᱫᱟᱲᱮ ᱢᱮᱱᱟᱜᱼᱟ, ᱪᱮᱫᱟᱜ ᱡᱮ ᱡᱤᱥᱩ ᱢᱟᱹᱥᱤ ᱫᱚ ᱤᱥᱥᱚᱨ ᱠᱟᱱᱟᱭ, ᱡᱟᱦᱟᱸᱭ ᱨᱚᱲᱟ ᱚᱱᱟ ᱜᱮ ᱦᱩᱭᱩᱜᱼᱟ᱾ ᱟᱨ ᱡᱤᱥᱩ ᱢᱟᱹᱥᱤ ᱧᱩᱛᱩᱢ ᱦᱚᱛᱮᱛᱮ ᱠᱟᱬᱟ ᱠᱚᱠᱚ ᱧᱮᱧᱮᱞ ᱠᱟᱱᱟ, ᱞᱮᱰᱷᱟ ᱠᱚᱠᱚ ᱛᱟᱲᱟᱢ ᱠᱟᱱᱟ, ᱴᱩᱱᱴᱟᱹ ᱦᱚᱲ ᱠᱚ ᱵᱩᱜᱤᱜ ᱠᱟᱱᱟ, ᱟᱨ ᱵᱚᱨᱚᱡ ᱛᱤᱭᱟᱱ ᱦᱚᱲ ᱠᱚ ᱵᱩᱜᱤᱜ ᱠᱟᱱᱟ, ᱨᱩᱣᱟᱹᱜ ᱦᱚᱲ ᱠᱚ ᱵᱮᱥᱚᱜ ᱠᱟᱱᱟ, ᱨᱳᱜᱤ ᱦᱚᱲ ᱠᱚ ᱵᱮᱥᱚᱜ ᱠᱟᱱᱟ, ᱟᱨ ᱜᱚᱡ ᱦᱚᱲ ᱦᱚᱸ ᱡᱤᱥᱩ ᱢᱟᱹᱥᱤ ᱧᱩᱛᱩᱢ ᱦᱚᱛᱮ ᱛᱮᱠᱚ ᱵᱩᱜᱤᱜ ᱠᱟᱱᱟ᱾ ᱮᱱᱛᱮ ᱠᱷᱩᱫ ᱡᱤᱥᱩ ᱢᱟᱹᱥᱤ ᱫᱚ ᱠᱚᱵᱚᱨ ᱨᱮ ᱥᱮᱭᱟᱣ ᱟᱠᱟᱱ 4 ᱫᱤᱱ ᱜᱟᱱᱮ ᱛᱟᱦᱮᱸ ᱠᱟᱱᱟ᱾ ᱩᱱᱤ ᱞᱟᱡᱟᱨᱟᱥ ᱧᱩᱛᱩᱢᱟᱱᱤᱡ ᱢᱤᱫ ᱦᱚᱲᱮ ᱵᱩᱜᱤ ᱦᱚᱪᱚᱭᱮᱱᱟ᱾ ᱱᱚᱣᱟ ᱫᱚ ᱡᱤᱥᱩ ᱢᱟᱹᱥᱤᱭᱟᱜ ᱢᱤᱫ ᱟᱹᱰᱤ ᱢᱟᱨᱟᱝ ᱦᱟᱦᱟᱲᱟ ᱠᱟᱹᱢᱤ ᱠᱟᱱᱟ᱾ ᱟᱨ ᱱᱚᱣᱟ ᱠᱚ ᱧᱮᱞ ᱠᱟᱛᱮ ᱜᱮ ᱢᱤᱢᱤᱫ ᱢᱟᱨᱮ ᱥᱚᱢᱟᱡᱽ ᱨᱮᱱ ᱦᱚᱲ ᱠᱚᱫᱚ ᱤᱥᱟᱹᱭ ᱫᱷᱚᱨᱚᱢ ᱠᱚ ᱟᱯᱱᱟᱨᱮᱫ ᱠᱟᱱᱟ᱾ ᱮᱱᱛᱮ ᱩᱱᱠᱩ ᱫᱚ ᱪᱟᱹᱴᱟᱹᱱᱤ ᱪᱚᱴ ᱨᱮ ᱤᱛᱟᱹ ᱧᱩᱨᱮᱱ ᱞᱮᱠᱟᱱ ᱦᱚᱲ ᱠᱚ ᱠᱟᱱᱟ ᱠᱚ᱾ ᱪᱮᱫᱟᱜ ᱡᱮ ᱩᱱᱠᱩ ᱫᱚ ᱤᱥᱟᱹᱭ ᱫᱷᱚᱨᱚᱢ ᱠᱚ ᱟᱯᱱᱟᱨ ᱞᱚᱜᱮ ᱞᱚᱜᱮ ᱫᱷᱚᱨᱚᱢ ᱨᱮ ᱵᱟᱠᱚ ᱞᱟᱥᱴᱤᱝᱚᱜ ᱠᱟᱱᱟ᱾ ᱟᱨ ᱫᱷᱚᱨᱚᱢ ᱨᱮ ᱵᱟᱠᱚ ᱞᱟᱥᱴᱤᱝᱚᱜ ᱠᱟᱱ ᱨᱮᱭᱟᱜ ᱠᱟᱨᱚᱱ ᱫᱚ ᱪᱮᱫ ᱠᱟᱱᱟ? ᱪᱮᱫᱟᱜ ᱡᱮ ᱩᱱᱠᱩ ᱴᱷᱤᱠ ᱥᱟᱹᱦᱤ ᱞᱮᱠᱟᱛᱮ ᱵᱟᱠᱚ ᱫᱷᱚᱨᱚᱢᱮᱫ ᱠᱟᱱᱟ ᱟᱨ ᱤᱥᱥᱚᱨᱟᱜ 10 ᱦᱩᱠᱩᱢ ᱦᱚᱸ ᱵᱟᱠᱚ ᱫᱚᱦᱚᱭᱮᱫ ᱠᱟᱱᱟ ᱟᱨ ᱫᱷᱚᱨᱚᱢ ᱨᱮᱦᱚᱸ ᱠᱮᱴᱮᱡ ᱵᱟᱠᱚ ᱛᱟᱦᱮᱱ ᱠᱟᱱᱟ᱾ ᱟᱨ ᱛᱷᱚᱲᱟ ᱜᱟᱱ ᱥᱚᱢᱚᱭ ᱮᱢ ᱠᱟᱛᱮ ᱨᱮᱦᱚᱸ ᱩᱱᱠᱩ ᱫᱚ ᱠᱚᱭ ᱵᱤᱱᱛᱤ ᱨᱮᱦᱚᱸ ᱠᱚ ᱦᱤᱲᱤᱧᱮᱫ ᱠᱟᱱᱟ᱾ ᱴᱷᱤᱠ ᱚᱱᱮ ᱚᱱᱠᱟ ᱞᱮᱠᱟ ᱛᱮᱜᱮ ᱩᱱᱠᱩ ᱫᱚ ᱚᱱᱟ ᱨᱮᱭᱟᱜ ᱥᱤᱵᱤᱞ ᱥᱚᱲᱚᱢ ᱵᱟᱠᱚ ᱧᱟᱢᱮᱫ ᱠᱟᱱᱛᱮ ᱚᱱᱮ ᱜᱟᱰᱟ ᱜᱤᱛᱤᱞ ᱨᱮ ᱚᱲᱟᱜ ᱵᱮᱱᱟᱣ ᱟᱠᱟᱱ ᱦᱚᱲ ᱠᱚ ᱞᱮᱠᱟ ᱥᱮᱨᱢᱟ ᱠᱷᱚᱱ ᱫᱟᱜ ᱠᱟᱛᱮ ᱢᱤᱢᱤᱫ ᱵᱟᱱᱵᱟᱥᱤ ᱦᱤᱡᱩᱜ ᱠᱟᱱᱟ ᱟᱨ ᱚᱱᱟ ᱚᱲᱟᱜ ᱮ ᱟᱹᱛᱩ ᱤᱫᱤᱭᱮᱫ ᱠᱟᱱᱟ᱾ ᱟᱨ ᱩᱱ ᱥᱚᱢᱚᱭ ᱨᱮ ᱟᱹᱰᱤ ᱰᱷᱮᱨ ᱦᱚᱲ ᱠᱚ ᱟᱠᱵᱟᱠᱟᱜ ᱠᱟᱱᱟ, ᱟᱞᱮ ᱫᱚ ᱪᱮᱫ ᱞᱮᱠᱟᱱ ᱦᱟᱞᱚᱛ ᱨᱮᱞᱮ ᱯᱟᱲᱟᱣ ᱟᱠᱟᱱᱟ ᱢᱮᱱᱛᱮ᱾ ᱢᱮᱱᱠᱷᱟᱱ ᱵᱟᱧᱪᱟᱣ ᱫᱚᱵᱚᱱ ᱧᱟᱢ ᱜᱮᱭᱟ, ᱢᱮᱱᱠᱷᱟᱱ ᱱᱤᱡᱮᱨᱟᱜ ᱫᱚᱥ ᱛᱮᱜᱮ ᱟᱵᱚ ᱫᱚᱵᱚᱱ ᱠᱚᱥᱴᱚ ᱦᱚᱪᱚᱜ ᱠᱟᱱᱟ᱾ ᱚᱱᱟ ᱫᱚ ᱚᱠᱚᱭ ᱠᱚᱴᱷᱮᱱ ᱦᱩᱭᱩᱜ ᱠᱟᱱᱟ? ᱚᱠᱚᱭ ᱫᱚ ᱱᱟᱥᱮ ᱯᱟᱹᱛᱭᱟᱹᱣ ᱠᱚ, ᱢᱟᱱᱮ ᱱᱟᱢ ᱛᱮ ᱤᱥᱟᱹᱭ ᱟᱨ ᱠᱷᱟᱹᱴᱤ ᱤᱥᱟᱹᱭ ᱫᱚ ᱵᱟᱝᱟ᱾ ᱦᱳᱭ, ᱩᱱᱠᱩ ᱜᱮ ᱤᱥᱟᱹᱭ ᱫᱷᱚᱨᱚᱢ ᱠᱷᱚᱱ ᱠᱚ ᱩᱰᱩᱠᱚᱜ ᱠᱟᱱᱟ ᱟᱨ ᱥᱟᱨᱱᱟ ᱨᱮᱠᱚ ᱩᱪᱟᱹᱲᱚᱜ ᱠᱟᱱᱟ᱾ ᱟᱥᱚᱞ ᱡᱚᱥ ᱢᱚᱛᱞᱚᱵ ᱫᱚ ᱚᱱᱮᱧ ᱞᱟᱹᱭ ᱠᱮᱫ, ᱦᱳᱭ, ᱚᱱᱟ ᱤᱭᱟᱹ ᱛᱮᱜᱮ ᱥᱟᱨᱱᱟ ᱨᱮᱠᱚ ᱪᱟᱞᱟᱜ ᱠᱟᱱᱟ᱾ ᱚᱱᱟ ᱛᱮᱜᱮ ᱠᱚ ᱞᱟᱹᱭ ᱠᱟᱜ, ᱡᱟᱱᱟᱢ ᱦᱚᱸᱛᱟᱢ ᱥᱟᱱᱛᱟᱲ ᱨᱮ, ᱜᱩᱡᱩᱜ ᱦᱚᱸᱛᱟᱢ ᱥᱟᱱᱛᱟᱲ ᱨᱮ, ᱢᱮᱱᱠᱷᱟᱱ ᱫᱷᱚᱨᱚᱢ ᱫᱚ ᱵᱚᱭᱦᱟ ᱟᱞᱚᱢ ᱵᱚᱫᱚᱞᱟ᱾ ᱜᱩᱡᱩᱜ ᱨᱮᱦᱚᱸ ᱛᱟᱢ ᱚᱱᱟ ᱫᱷᱚᱨᱚᱢ ᱜᱮ, ᱯᱩᱭᱞᱩ ᱡᱟᱱᱟᱢᱚᱜ ᱡᱚᱦᱚᱜ ᱦᱚᱸ ᱚᱱᱟ ᱫᱷᱚᱨᱚᱢ ᱜᱮ ᱛᱟᱢ᱾ ᱡᱟᱦᱟᱸ ᱥᱟᱨᱱᱟ ᱫᱷᱚᱨᱚᱢ ᱢᱮᱱᱛᱮ ᱜᱮ ᱯᱩᱭᱞᱩ ᱠᱷᱚᱱ ᱵᱚᱱ ᱩᱯᱨᱩᱢ ᱦᱮᱡ ᱟᱠᱟᱱᱟ, ᱢᱮᱱᱠᱷᱟᱱ ᱚᱱᱟ ᱫᱷᱚᱨᱚᱢ ᱜᱮ ᱡᱚᱜᱟᱣ ᱡᱚᱛᱚᱱ ᱛᱟᱢ᱾ ᱢᱤᱫ ᱦᱤᱥᱟᱹᱵ ᱞᱮᱠᱟ ᱛᱮᱫᱚ ᱟᱢ ᱴᱷᱤᱠ ᱜᱮᱢ ᱨᱚᱲ ᱠᱟᱫᱟ ᱟᱨ ᱢᱤᱫ ᱦᱤᱥᱟᱹᱵ ᱞᱮᱠᱟ ᱛᱮᱫᱚ ᱟᱢ ᱫᱚ ᱵᱷᱩᱞ ᱜᱮᱢ ᱨᱚᱲ ᱠᱟᱫᱟ᱾ ᱛᱚ ᱚᱱᱟ ᱫᱚ ᱪᱮᱫ ᱞᱮᱠᱟᱛᱮ? ᱞᱟᱦᱟ ᱫᱚ ᱥᱟᱨᱱᱟ ᱫᱷᱚᱨᱚᱢ ᱵᱟᱝ ᱛᱟᱦᱮᱸ ᱠᱟᱱᱟ, ᱟᱨ ᱡᱩᱫᱤ ᱛᱟᱦᱮᱸ ᱠᱟᱱ ᱠᱷᱟᱡ ᱵᱮᱫᱤᱱ, ᱥᱟᱹᱨᱤ ᱫᱷᱚᱨᱚᱢ ᱟᱨ ᱥᱮ ᱨᱟᱢ ᱦᱚᱨᱟ ᱨᱮᱱ ᱠᱚᱣᱟᱜ ᱫᱷᱚᱨᱚᱢ ᱫᱚ ᱵᱟᱝ ᱛᱟᱦᱮᱸ ᱠᱟᱱᱟ ᱥᱮ ᱪᱮᱫ? ᱪᱮᱫᱟᱜ ᱡᱮ ᱟᱭᱢᱟ ᱦᱚᱲ ᱟᱭᱢᱟ ᱨᱚᱠᱚᱢ ᱠᱚ ᱨᱚᱲᱟ᱾ ᱡᱟᱦᱟᱸᱭ ᱡᱩᱫᱤ ᱥᱟᱹᱨᱤ ᱫᱷᱚᱨᱚᱢ ᱨᱮᱱ ᱠᱟᱱ ᱠᱷᱟᱡ ᱩᱱᱤ ᱦᱚᱸ ᱨᱚᱲᱟ, ᱮᱱᱛᱮ ᱟᱵᱚ ᱥᱟᱱᱛᱟᱞ ᱠᱚᱫᱚ ᱥᱟᱹᱨᱤ ᱫᱷᱚᱨᱚᱢ ᱨᱮᱱ ᱠᱟᱱᱟ ᱵᱚᱱ᱾ ᱟᱨᱦᱚᱸ ᱟᱫᱚᱢ ᱦᱚᱲ ᱠᱚᱠᱚ ᱨᱚᱲᱟ, ᱡᱟᱦᱟᱸᱭ ᱫᱚ ᱵᱮᱫᱤᱱ ᱥᱚᱢᱟᱡᱽ ᱨᱮᱱ ᱠᱚ ᱢᱮᱱᱚᱜᱚᱜ ᱠᱟᱱ, ᱩᱱᱠᱩ ᱦᱚᱸ ᱱᱚᱣᱟ ᱠᱟᱛᱷᱟ ᱜᱮᱠᱚ ᱨᱚᱲᱟ᱾ ᱛᱚᱵᱮ ᱟᱵᱚ ᱥᱟᱱᱛᱟᱞ ᱠᱚ ᱢᱩᱫᱽᱨᱮ ᱫᱷᱚᱨᱚᱢ ᱠᱚ ᱧᱩᱛᱩᱢ ᱛᱮᱫᱚ ᱟᱭᱢᱟ ᱫᱚ ᱪᱮᱫᱟᱜ? ᱪᱮᱫ ᱠᱷᱟᱹᱛᱤᱨ ᱛᱮ ᱟᱯᱱᱟᱨᱟᱜ ᱫᱷᱚᱨᱚᱢ ᱨᱮ ᱞᱮᱠᱟᱛᱮ ᱦᱟᱱᱟ ᱱᱚᱣᱟ ᱠᱟᱛᱷᱟ ᱫᱚᱠᱚ ᱨᱚᱲᱟ? ᱢᱟᱱᱮ ᱤᱧ ᱱᱚᱰᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢ ᱢᱟ ᱟᱪᱪᱷᱟ ᱢᱮᱱᱮᱫ ᱠᱟᱱᱟ ᱡᱟᱱᱟᱢ ᱦᱚᱸᱛᱟᱢ ᱥᱟᱱᱛᱟᱞ ᱨᱮ ᱟᱨ ᱜᱩᱡᱩᱜ ᱦᱚᱸᱛᱟᱢ ᱥᱟᱱᱛᱟᱞ ᱨᱮ, ᱢᱮᱱᱠᱷᱟᱱ ᱫᱷᱚᱨᱚᱢ ᱫᱚ ᱵᱚᱭᱦᱟ ᱟᱞᱚᱢ ᱵᱚᱫᱚᱞᱟ᱾ ᱛᱚ ᱱᱚᱣᱟ ᱠᱟᱛᱷᱟ ᱫᱚ ᱥᱟᱨᱱᱟ ᱫᱷᱚᱨᱚᱢ ᱨᱮ ᱢᱚᱛᱚᱡ ᱜᱮ ᱢᱮᱱᱟᱜᱼᱟ ᱥᱮ ᱥᱟᱹᱨᱤ ᱫᱷᱚᱨᱚᱢ ᱥᱮ ᱵᱮᱫᱤᱱ ᱥᱮ ᱨᱟᱢ ᱦᱚᱨᱟ ᱨᱮᱦᱚᱸ ᱱᱚᱝᱠᱟᱱ ᱠᱟᱛᱷᱟ ᱫᱚ ᱢᱮᱱᱟᱜᱼᱟ? ᱟᱨ ᱡᱩᱫᱤ ᱢᱮᱱᱟᱜ ᱠᱷᱟᱱ ᱛᱚᱵᱮ ᱟᱭᱢᱟ ᱫᱷᱚᱨᱚᱢ ᱫᱚ ᱪᱮᱫᱟᱜ? ᱛᱚ ᱫᱷᱚᱨᱚᱢ ᱦᱤᱥᱟᱹᱵ ᱛᱮ ᱛᱚᱵᱮ ᱥᱟᱱᱛᱟᱞ ᱥᱚᱢᱟᱡᱽ ᱦᱚᱸ ᱟᱭᱢᱟ ᱥᱮ ᱪᱮᱫ? ᱛᱚᱵᱮ ᱱᱚᱝᱠᱟᱱ ᱠᱟᱛᱷᱟ ᱟᱭᱢᱟ ᱦᱚᱲ ᱜᱮᱠᱚ ᱨᱚᱲᱟ᱾ ᱚᱱᱟ ᱤᱭᱟᱹᱛᱮ ᱤᱧ ᱫᱚ ᱥᱟᱯᱷᱟ ᱥᱟᱹᱯᱷᱤ ᱱᱚᱣᱟ ᱠᱟᱛᱷᱟᱧ ᱠᱞᱤᱭᱟᱨᱟᱢ ᱠᱟᱱᱟ, ᱡᱟᱹᱛᱤ ᱞᱮᱠᱟᱛᱮ ᱵᱚᱱ ᱢᱤᱫ ᱜᱚᱴᱮᱱ ᱠᱟᱱ ᱨᱮᱦᱚᱸ ᱵᱟᱭᱵᱮᱞ ᱨᱮ ᱧᱮᱞ ᱢᱮ, ᱢᱟᱨᱮ ᱱᱤᱭᱚᱢ ᱯᱩᱛᱷᱤ ᱨᱮ ᱱᱚᱣᱟ ᱠᱟᱛᱷᱟ ᱚᱞ ᱟᱠᱟᱱᱟ, ᱟᱵᱚ ᱫᱚ ᱤᱥᱚᱨ ᱴᱷᱮᱱ ᱫᱮᱣᱟ ᱥᱮᱣᱟᱭ ᱞᱟᱹᱜᱤᱫ ᱛᱮ ᱥᱤᱱᱟᱨ ᱫᱤᱥᱚᱢ ᱨᱮ ᱢᱤᱫᱴᱮᱱ ᱩᱥᱩᱞ ᱵᱩᱨᱩᱧ ᱠᱚ ᱵᱮᱱᱟᱣ ᱨᱟᱠᱟᱵ ᱠᱮᱫᱟ, ᱡᱟᱛᱮ ᱤᱥᱚᱨ ᱴᱷᱮᱱ ᱠᱚ ᱫᱮᱣᱟ ᱥᱮᱣᱟᱭ ᱞᱟᱹᱜᱤᱫ᱾ ᱮᱱᱛᱮ ᱢᱟᱱᱣᱟ ᱠᱚᱫᱚ ᱱᱚᱣᱟ ᱠᱚ ᱦᱩᱫᱤᱥᱚᱜ ᱠᱟᱱ ᱛᱟᱦᱮᱸ ᱠᱟᱱᱟ, ᱟᱵᱚ ᱠᱷᱚᱱ ᱰᱷᱮᱨ ᱛᱚᱯᱷᱟᱛ ᱨᱮ ᱤᱥᱚᱨ ᱵᱟᱵᱟ ᱢᱮᱱᱟᱭᱟ, ᱢᱮᱱᱠᱷᱟᱱ ᱟᱵᱚ ᱤᱥᱚᱨ ᱵᱟᱵᱟ ᱴᱷᱮᱱ ᱡᱟᱦᱟᱱᱟᱜ ᱜᱮᱵᱚᱱ ᱠᱚᱭᱮᱫ ᱠᱟᱱ, ᱟᱵᱚᱣᱟᱜ ᱢᱚᱱᱮ ᱡᱚᱝ ᱞᱮᱠᱟᱛᱮ ᱵᱟᱝ ᱯᱩᱨᱟᱹᱜ ᱠᱟᱱᱟ᱾ ᱛᱚ ᱫᱮᱞᱟ ᱢᱤᱫᱴᱮᱡ ᱵᱩᱨᱩ ᱵᱚᱱ ᱵᱮᱱᱟᱣ ᱨᱟᱠᱟᱵᱟ, ᱡᱟᱛᱮ ᱤᱥᱚᱨ ᱵᱟᱵᱟ ᱴᱷᱮᱱ ᱥᱮᱱ ᱥᱩᱨ ᱠᱟᱛᱮ ᱩᱱᱠᱩ ᱡᱟᱦᱟᱸᱴᱟᱜ ᱜᱮᱠᱚ ᱠᱚᱭᱟ, ᱡᱮᱢᱚᱱ ᱟᱞᱚ ᱠᱚ ᱴᱚᱱᱴᱟ᱾ ᱟᱫᱚ ᱚᱱᱟ ᱤᱭᱟᱹᱛᱮ ᱩᱱᱠᱩ ᱫᱚ ᱢᱤᱫᱴᱮᱡ ᱥᱤᱲᱦᱤ ᱠᱚ ᱵᱮᱱᱟᱣ ᱨᱟᱠᱟᱵ ᱠᱚ ᱮᱦᱚᱵ ᱮᱱᱟ, ᱟᱨ ᱚᱱᱟ ᱥᱤᱲᱦᱤ ᱫᱚ ᱥᱮᱨᱢᱟ ᱴᱩᱸᱜᱟᱹ ᱦᱟᱹᱵᱤᱡ ᱚᱱᱟ ᱥᱤᱲᱦᱤ ᱵᱮᱱᱟᱣ ᱨᱟᱠᱟᱵ ᱞᱟᱹᱜᱤᱫ ᱠᱚ ᱢᱮᱱ ᱡᱚᱝ ᱠᱟᱱ ᱛᱟᱦᱮᱸ ᱠᱟᱱᱟ᱾ ᱟᱫᱚ ᱩᱱ ᱥᱚᱢᱚᱭ ᱨᱮ ᱩᱱᱠᱩ ᱫᱚ ᱦᱟᱥᱟ ᱵᱚᱫᱚᱞ ᱤᱴᱟᱹ, ᱟᱞᱠᱟᱛᱨᱟ ᱵᱚᱫᱚᱞ ᱜᱤᱛᱤᱞ ᱠᱚ ᱵᱮᱵᱚᱦᱟᱨ ᱠᱮᱫᱟ, ᱟᱨ ᱚᱱᱮ ᱚᱱᱠᱟ ᱞᱮᱠᱟᱛᱮ ᱩᱱᱠᱩ ᱫᱚ ᱥᱤᱲᱦᱤ ᱵᱮᱱᱟᱣ ᱨᱟᱠᱟᱵ ᱠᱚ ᱮᱦᱚᱵ ᱮᱱᱟ᱾ ᱩᱱ ᱥᱚᱢᱚᱭ ᱨᱮᱜᱮ ᱤᱥᱚᱨ ᱵᱟᱵᱟ ᱫᱚ ᱥᱮᱨᱢᱟ ᱠᱷᱚᱱ ᱵᱮᱸᱜᱮᱫ ᱠᱟᱛᱮ ᱩᱱᱠᱩ ᱠᱚ ᱵᱮᱱᱟᱣ ᱟᱠᱟᱫ ᱛᱟᱦᱮᱸ ᱠᱟᱱ ᱥᱟᱱᱟᱢᱟᱜ ᱮ ᱫᱟᱝ ᱫᱟᱥᱮᱨ ᱪᱟᱵᱟ ᱠᱮᱫᱟ᱾ ᱟᱨ ᱚᱸᱰᱮ ᱡᱟᱦᱟᱱᱟᱜ ᱠᱚᱠᱚ ᱟᱹᱪᱩᱜ ᱠᱟᱱ ᱛᱟᱦᱮᱸ ᱠᱟᱱ ᱥᱟᱱᱟᱢ ᱯᱟᱹᱨᱥᱤ ᱜᱟᱲᱵᱟᱲᱟᱣ ᱠᱮᱫ ᱛᱟᱠᱚᱣᱟ, ᱢᱮᱛᱟᱜ ᱢᱮ ᱟᱠᱚᱣᱟᱜ ᱡᱟᱹᱛ ᱯᱟᱹᱛ ᱦᱚᱸᱭ ᱜᱟᱲᱵᱟᱲᱟᱣ ᱠᱮᱫ ᱛᱟᱠᱚᱣᱟ, ᱡᱮᱢᱚᱱ ᱟᱞᱚ ᱠᱚ ᱵᱩᱡᱷᱟᱹᱣ ᱟᱨ ᱟᱞᱚ ᱠᱚ ᱟᱹᱪᱩᱜ ᱢᱟ᱾ ᱩᱱ ᱥᱚᱢᱚᱭ ᱨᱮᱜᱮ ᱥᱟᱱᱟᱢ ᱵᱷᱟᱥᱟ, ᱡᱟᱹᱛᱤ ᱟᱨ ᱫᱷᱚᱨᱚᱢ ᱡᱚᱛᱚᱣᱟᱜ ᱮ ᱜᱟᱲᱵᱟᱲᱟᱣ ᱪᱟᱵᱟ ᱠᱮᱫ ᱛᱟᱠᱚᱣᱟ᱾ ᱟᱨ ᱚᱱᱟ ᱥᱤᱨ ᱥᱤᱧᱚᱛ ᱫᱤᱥᱚᱢ ᱠᱷᱚᱱ ᱩᱱᱠᱩ ᱫᱚᱠᱚ ᱯᱷᱟᱨᱠᱟᱣ ᱮᱱᱟ ᱜᱚᱴᱟ ᱫᱷᱟᱹᱨᱛᱤ᱾ ᱚᱱᱟ ᱤᱭᱟᱹ ᱛᱮᱜᱮ ᱟᱵᱚ ᱫᱚ ᱤᱥᱚᱨ ᱵᱟᱵᱟ ᱜᱮ ᱦᱟᱹᱴᱤᱧ ᱟᱠᱟᱫ ᱵᱚᱱᱟ, ᱟᱨ ᱵᱟᱝᱠᱷᱟᱱ ᱞᱟᱦᱟ ᱫᱚ ᱢᱤᱫ ᱡᱟᱹᱛᱤ, ᱢᱤᱫ ᱵᱷᱟᱥᱟ, ᱢᱤᱫ ᱯᱟᱹᱨᱥᱤ ᱥᱮ ᱢᱤᱫ ᱯᱟᱹᱨᱤᱥ ᱛᱟᱦᱮᱸ ᱠᱟᱱ ᱛᱟᱵᱚᱱᱟ᱾ ᱚᱱᱟ ᱤᱭᱟᱹ ᱛᱮᱜᱮ ᱟᱞᱮ ᱫᱚ ᱤᱥᱚᱨ ᱵᱟᱵᱟ ᱱᱚᱣᱟ ᱫᱷᱩᱲᱤ ᱫᱷᱟᱹᱨᱛᱤ ᱵᱮᱱᱟᱣ ᱟᱠᱟᱫ ᱟᱨ ᱟᱵᱚ ᱢᱟᱱᱣᱟ ᱦᱚᱸᱭ ᱵᱮᱱᱟᱣ ᱟᱠᱟᱫ ᱵᱚᱱ, ᱦᱳᱭ, ᱩᱱᱤ ᱤᱥᱚᱨ ᱵᱟᱵᱟ ᱴᱷᱮᱱ ᱟᱞᱮ ᱫᱚ ᱫᱮᱣᱟ ᱥᱮᱣᱟᱭ ᱞᱟᱹᱜᱤᱫ ᱛᱮ ᱟᱞᱮ ᱫᱚ ᱩᱱᱤ ᱞᱮ ᱵᱟᱰᱟᱭ ᱟᱠᱟᱫᱮᱭᱟ᱾ ᱪᱮᱫᱟᱜ ᱡᱮ ᱡᱟᱱᱟᱢᱚᱜ ᱨᱮᱦᱚᱸ ᱩᱱᱤ ᱨᱮᱜᱮ ᱟᱨ ᱜᱩᱡᱩᱜ ᱨᱮᱦᱚᱸ ᱩᱱᱤ ᱨᱮᱜᱮ, ᱟᱨ ᱚᱱᱟ ᱤᱭᱟᱹᱛᱮ ᱟᱞᱮ ᱫᱚ ᱫᱷᱚᱨᱚᱢ ᱫᱚ ᱵᱟᱞᱮ ᱵᱚᱫᱚᱞ ᱟᱠᱟᱫᱟ᱾ ᱮᱱᱛᱮ ᱡᱟᱦᱟᱸ ᱱᱚᱣᱟ ᱫᱷᱩᱲᱤ ᱫᱷᱟᱹᱨᱛᱤ ᱥᱤᱨᱡᱟᱹᱣ ᱟᱠᱟᱫ ᱩᱱᱤ ᱤᱥᱚᱨ ᱵᱟᱵᱟ ᱟᱞᱮ ᱫᱚᱞᱮ ᱫᱮᱣᱟ ᱥᱮᱣᱟᱣᱟᱭ ᱠᱟᱱᱟ ᱟᱨ ᱮᱴᱟᱜ ᱠᱚᱫᱚ ᱵᱟᱝᱟ᱾ ᱟᱫᱚ ᱟᱢ ᱫᱚ ᱡᱟᱦᱟᱱᱟᱜ ᱜᱮᱢ ᱨᱚᱲᱟ, ᱢᱮᱱᱠᱷᱟᱱ ᱠᱟᱹᱢᱤ ᱦᱚᱸᱛᱚ ᱚᱱᱟ ᱞᱮᱠᱟ ᱜᱮ ᱛᱟᱢᱟ᱾ ᱢᱮᱱᱠᱷᱟᱱ ᱥᱟᱹᱨᱤᱭᱟᱜ ᱫᱚ ᱪᱮᱫ ᱠᱟᱱᱟ ᱚᱱᱟ ᱫᱚ ᱚᱠᱚᱭ ᱦᱚᱸ ᱵᱟᱭ ᱵᱟᱰᱟᱭᱟ᱾ ᱡᱚᱠᱷᱚᱱ ᱵᱟᱭᱵᱮᱞ ᱮ ᱯᱟᱲᱦᱟᱜᱼᱟ ᱛᱚᱵᱮ ᱩᱱᱤ ᱜᱮᱭ ᱵᱟᱰᱟᱭᱟ᱾ ᱚᱱᱟ ᱤᱭᱟᱹᱛᱮᱧ ᱢᱮᱛᱟᱢ ᱠᱟᱱᱟ, ᱥᱟᱹᱵᱩᱛ ᱢᱮᱱᱟᱜᱼᱟ ᱚᱱᱟ ᱨᱮᱜᱮ ᱥᱟᱹᱨᱤᱭᱟᱜ ᱫᱚ, ᱟᱨ ᱡᱩᱫᱤ ᱥᱟᱹᱵᱩᱛ ᱵᱟᱹᱱᱩᱜᱼᱟ ᱛᱚᱵᱮ ᱚᱱᱟ ᱫᱚ ᱥᱟᱹᱨᱤᱭᱟᱜ ᱫᱚ ᱵᱟᱝ ᱦᱩᱭ ᱫᱟᱲᱮᱭᱟᱜᱼᱟ᱾ ᱟᱫᱚ ᱢᱟᱥᱤ ᱨᱮ ᱢᱤᱥᱮᱥ ᱠᱚ, ᱛᱤᱦᱤᱧ ᱫᱚ ᱱᱚᱝᱠᱟ ᱞᱮᱠᱟ ᱛᱮᱵᱚᱱ ᱵᱟᱰᱟᱭ ᱫᱟᱲᱮᱭᱟᱜ ᱠᱟᱱᱟ ᱱᱩᱭ ᱫᱟᱫᱟ ᱦᱚᱲ ᱪᱮᱫ ᱮ ᱨᱚᱲ ᱦᱚᱪᱚᱭᱮᱫ ᱠᱟᱱᱟ ᱢᱮᱱᱛᱮ᱾ ᱟᱫᱚ ᱡᱟᱭ ᱵᱟᱝ ᱡᱟᱭ ᱦᱳᱠ, ᱟᱡ ᱚᱠᱟᱭ ᱨᱚᱲ ᱦᱚᱪᱚᱭᱮᱫ ᱠᱟᱱ ᱚᱱᱟ ᱫᱚ ᱛᱤᱱᱟᱹᱜ ᱥᱟᱹᱨᱤᱭᱟ ᱟᱨ ᱛᱤᱱᱟᱹᱜ ᱫᱚ ᱵᱟᱝᱟ, ᱛᱚ ᱚᱱᱟ ᱫᱚ ᱠᱚᱢᱮᱱᱴ ᱨᱮ ᱟᱯᱮᱭᱟᱜ ᱨᱟᱭ ᱮᱢᱚᱜ ᱛᱟᱵᱚᱱ ᱯᱮ, ᱡᱟᱛᱮ ᱠᱚᱢᱮᱱᱴ ᱠᱟᱛᱮ ᱤᱧ ᱯᱮ ᱵᱟᱰᱟᱭ ᱦᱚᱪᱚᱭᱤᱧ ᱡᱮ ᱤᱧᱤᱧ ᱨᱚᱲᱮᱫ ᱠᱟᱱ ᱚᱱᱟ ᱫᱚ ᱥᱟᱹᱨᱤ ᱜᱮᱭᱟ ᱥᱮ ᱵᱟᱝᱟ᱾ ᱟᱫᱚ ᱢᱟᱥᱤ ᱨᱮ ᱢᱤᱥᱮᱥ ᱠᱚ, ᱛᱤᱦᱤᱧ ᱫᱚ ᱱᱤᱱᱟᱹᱜ ᱦᱟᱹᱵᱤᱡ ᱜᱮ ᱛᱟᱦᱮᱱ ᱠᱟᱱᱟ᱾ ᱟᱨᱦᱚᱸ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾